ᱯᱩᱭᱞᱩ ᱨᱮ ᱥᱟᱱᱟᱢ ᱠᱚ ᱡᱚᱦᱟᱨ᱾ ᱛᱮᱦᱮᱧ ᱟᱯᱮ ᱠᱚ ᱥᱟᱢᱟᱝ ᱛᱮ ᱟᱨ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮ ᱥᱮᱴᱮᱨ ᱦᱩᱭ ᱟᱠᱟᱱᱟ᱾ ᱱᱚᱣᱟ ᱵᱷᱤᱰᱤᱭᱳ ᱫᱚ ᱦᱟᱸᱜ ᱯᱩᱨᱟᱹ ᱤᱱᱴᱟᱨᱮᱥᱴᱤᱝ ᱵᱷᱤᱰᱤᱭᱳ ᱠᱟᱱᱟ᱾ ᱱᱚᱣᱟ ᱵᱷᱤᱰᱤᱭᱳ ᱫᱚ ᱥᱯᱮᱥᱟᱞᱤ ᱫᱩᱞᱟᱹᱲᱤᱭᱟᱹ ᱠᱚ ᱵᱟᱠᱷᱨᱟ ᱵᱮᱱᱟᱣ ᱦᱩᱭᱩᱜ ᱠᱟᱱᱟ᱾ ᱛᱚ ᱚᱠᱛᱚ ᱵᱟᱝ ᱵᱤᱞᱚᱢ ᱠᱟᱛᱮ ᱫᱮᱞᱟ ᱛᱚᱵᱮ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚ ᱛᱮᱦᱮᱧᱟᱜ ᱱᱚᱣᱟ ᱵᱷᱤᱰᱤᱭᱳ ᱫᱚ ᱫᱩᱞᱟᱹᱲᱤᱭᱟᱹ ᱠᱚ ᱵᱟᱠᱷᱨᱟ ᱵᱮᱱᱟᱣ ᱦᱩᱭᱩᱜ ᱠᱟᱱᱟ, ᱡᱟᱦᱟᱸ ᱞᱟᱹᱭ ᱟᱠᱟᱱᱟ, ᱚᱱᱟ ᱫᱚ ᱱᱚᱣᱟ ᱠᱷᱟᱹᱛᱤᱨ ᱞᱟᱹᱭ ᱦᱩᱭᱩᱜ ᱠᱟᱱᱟ ᱡᱮ ᱡᱟᱦᱟᱸ ᱞᱮᱠᱟ ᱟᱵᱚ ᱠᱷᱮᱨᱣᱟᱲ ᱥᱟᱶᱛᱟ ᱨᱮ ᱢᱮᱱᱟᱜ ᱠᱟᱜᱼᱟ, ᱥᱟᱠᱨᱟᱛ ᱯᱚᱨᱚᱵᱽ ᱠᱚ, ᱥᱚᱦᱨᱟᱭ ᱯᱚᱨᱚᱵᱽ ᱠᱚ ᱥᱮᱴᱮᱨᱚᱜ ᱠᱷᱟᱱ, ᱡᱚᱠᱷᱚᱱ ᱜᱮᱡ ᱜᱩᱨᱤᱡ ᱠᱚ ᱚᱲᱟᱜ ᱠᱚᱵᱚᱱ ᱯᱩᱨᱟᱹ ᱵᱚᱱ ᱪᱚᱨᱚᱠ ᱪᱤᱠᱟᱹᱲ ᱜᱚᱫ ᱠᱟᱜᱼᱟ, ᱥᱟᱯᱷᱟ ᱥᱩᱛᱨᱟᱹ ᱠᱟᱛᱮᱫ, ᱚᱱᱠᱟ ᱜᱮ ᱫᱩᱞᱟᱹᱲᱤᱭᱟᱹ ᱠᱚ ᱵᱟᱠᱷᱨᱟ ᱯᱩᱨᱟᱹ ᱜᱮᱡ ᱜᱩᱨᱤᱡ ᱚᱠᱛᱚ ᱥᱮᱴᱮᱨ ᱟᱠᱟᱱᱟ, ᱢᱮᱱᱫᱚ ᱯᱩᱨᱟᱹ ᱯᱨᱤᱯᱟᱨᱮᱥᱚᱱ ᱚᱠᱛᱚ ᱥᱮᱴᱮᱨ ᱟᱠᱟᱱᱟ᱾ ᱟᱨ ᱠᱤᱪᱷᱩ ᱫᱤᱱ ᱠᱷᱟᱱ ᱜᱮ ᱦᱟᱸᱜ ᱟᱠᱚᱣᱟᱜ ᱫᱩᱞᱟᱹᱲ ᱯᱩᱨᱟᱹ ᱥᱟᱠᱥᱮᱥ ᱩᱛᱟᱹᱨᱚᱜᱼᱟ᱾ ᱚᱱᱟ ᱠᱷᱟᱹᱛᱤᱨ ᱱᱚᱣᱟ ᱯᱷᱮᱵᱽᱨᱩᱣᱟᱨᱤ ᱢᱟᱥ ᱡᱟᱦᱟᱸ ᱪᱟᱹᱞᱩ ᱟᱠᱟᱱᱟ, ᱤᱝᱨᱮᱡᱤ ᱢᱟᱹᱦᱤᱛ ᱯᱷᱮᱵᱽᱨᱩᱣᱟᱨᱤ, ᱱᱚᱣᱟ ᱢᱟᱥ ᱫᱚ ᱯᱩᱨᱟᱹ ᱫᱩᱞᱟᱹᱲᱤᱭᱟᱹ ᱠᱚᱣᱟᱜ ᱯᱩᱨᱟᱹ ᱥᱯᱮᱥᱟᱞ ᱰᱮ ᱠᱟᱱᱟ᱾ ᱢᱮᱱᱫᱚ ᱥᱤᱫᱷᱟᱹ ᱥᱤᱫᱷᱟᱹ ᱞᱟᱹᱭ ᱞᱮᱠᱷᱟᱱ ᱫᱚ ᱵᱷᱟᱞᱮᱱᱴᱟᱭᱤᱱᱥ ᱰᱮ ᱠᱟᱱᱟ᱾ ᱵᱷᱟᱞᱮᱱᱴᱟᱭᱤᱱᱥ ᱰᱮ ᱫᱚ ᱚᱱᱟ ᱰᱮ ᱠᱟᱱᱟ ᱫᱩᱞᱟᱹᱲᱤᱭᱟᱹ ᱠᱚ ᱵᱟᱠᱷᱨᱟ, ᱚᱱᱟ ᱫᱤᱱ ᱫᱚ, ᱮᱱ ᱦᱤᱞᱳᱜ ᱫᱚ ᱫᱩᱞᱟᱹᱲᱤᱭᱟᱹ ᱠᱚ ᱠᱟᱹᱴᱤᱡ ᱠᱚ ᱧᱮᱯᱮᱞ ᱧᱟᱯᱟᱢᱟ᱾ ᱛᱚ ᱱᱚᱣᱟ ᱫᱚ ᱪᱷᱟᱹᱛᱤᱠ ᱠᱚᱫᱚ ᱵᱷᱟᱹᱜᱤ ᱴᱷᱤᱠ ᱠᱚ ᱢᱟᱱᱟᱣᱟ, ᱢᱮᱱᱠᱷᱟᱱ ᱡᱟᱦᱟᱸᱭ ᱠᱚ ᱠᱚ ᱚᱞ ᱯᱟᱲᱦᱟᱣ ᱵᱟᱲᱟᱜ ᱠᱟᱱᱟ, ᱟᱵᱚ ᱥᱟᱱᱛᱟᱲ ᱦᱚᱯᱚᱱ ᱦᱚᱯᱚᱱ ᱮᱨᱟ ᱠᱚ, ᱱᱩᱠᱩ ᱠᱚᱦᱚᱸ ᱯᱩᱨᱟᱹ ᱠᱚ ᱢᱟᱱᱟᱣ ᱵᱟᱛᱟᱣᱮᱫᱼᱟ ᱱᱮᱛᱟᱨ ᱫᱚ, ᱪᱮᱫᱟᱜ ᱥᱮ ᱢᱚᱰᱟᱨᱱ ᱪᱟᱵᱟ ᱟᱠᱟᱱᱟ ᱠᱚ᱾ ᱚᱱᱟ ᱠᱷᱟᱹᱛᱤᱨ ᱡᱟᱦᱟᱸᱭ ᱠᱚ ᱟᱵᱚ ᱴᱚᱞᱟ ᱠᱚᱨᱮ ᱠᱚ ᱛᱟᱦᱮᱱ ᱠᱟᱱᱟ, ᱩᱱᱠᱩ ᱜᱮ ᱦᱟᱸᱜ ᱡᱟᱹᱥᱛᱤ ᱵᱟᱠᱚ ᱵᱟᱲᱟᱭᱟ, ᱢᱮᱱᱠᱷᱟᱱ ᱤᱭᱩᱴᱩᱵᱽ ᱠᱚ ᱡᱟᱦᱟᱸᱭ ᱠᱚᱠᱚ ᱜᱷᱟᱱᱴᱟ ᱵᱟᱲᱟᱭᱮᱫᱼᱟ, ᱩᱱᱠᱩ ᱫᱚ ᱦᱟᱸᱜ ᱯᱩᱨᱟᱹ ᱠᱚ ᱵᱟᱲᱟᱭᱟ ᱵᱷᱟᱞᱮᱱᱴᱟᱭᱤᱱᱥ ᱰᱮ ᱫᱚ ᱪᱮᱫ ᱠᱟᱱᱟ᱾ ᱛᱚ ᱵᱷᱟᱞᱮᱱᱴᱟᱭᱤᱱᱥ ᱰᱮ ᱨᱮᱱᱟᱜ ᱮᱛᱚᱦᱚᱵ ᱫᱤᱱ ᱦᱟᱸᱜ ᱛᱮᱦᱮᱧ ᱠᱟᱱᱟ ᱦᱟᱸᱜ, ᱮᱛᱚᱦᱚᱵ ᱫᱤᱱ 7 ᱛᱟᱹᱨᱤᱠᱷ᱾ ᱛᱚ 7 ᱛᱟᱹᱨᱤᱠᱷ ᱫᱚ ᱮᱛᱚᱦᱚᱵ ᱫᱤᱱ ᱠᱟᱱᱟ ᱵᱷᱟᱞᱮᱱᱴᱟᱭᱤᱱᱥ ᱰᱮ ᱨᱮᱱᱟᱜ, ᱟᱨ 14 ᱛᱟᱹᱨᱤᱠᱷ ᱫᱚ ᱦᱟᱸᱜ ᱵᱷᱟᱞᱮᱱᱴᱟᱭᱤᱱᱥ ᱰᱮ᱾ ᱛᱚ ᱱᱚᱣᱟ ᱠᱚ ᱵᱷᱤᱛᱤᱨ ᱨᱮ ᱪᱮᱫ ᱪᱮᱫ ᱦᱟᱸᱜ ᱢᱮᱱᱟᱜ ᱠᱟᱜᱼᱟ, ᱚᱠᱟ ᱫᱤᱱ ᱨᱮ ᱪᱮᱫ ᱠᱚᱵᱚᱱ ᱢᱟᱱᱟᱣ ᱵᱟᱛᱟᱣᱟ ᱦᱟᱸᱜ, ᱫᱩᱞᱟᱹᱲᱤᱭᱟᱹ ᱠᱚ ᱵᱟᱠᱷᱨᱟ ᱦᱟᱸᱜ ᱪᱮᱫ ᱠᱚᱠᱚ ᱢᱟᱱᱟᱣ ᱵᱟᱛᱟᱣᱟ, ᱚᱱᱟ ᱠᱚ ᱠᱟᱛᱷᱟ ᱦᱟᱸᱜ ᱱᱚᱣᱟ ᱵᱷᱤᱰᱤᱭᱳ ᱨᱮ ᱯᱩᱨᱟᱹᱧ ᱞᱟᱹᱭ ᱥᱚᱫᱚᱨᱮᱜᱼᱟ, ᱟᱸᱡᱚᱢ ᱛᱟᱵᱚᱱ ᱯᱮ᱾ ᱛᱚ ᱯᱩᱭᱞᱩ ᱠᱷᱚᱱ ᱵᱚᱱ ᱥᱮᱱᱚᱜᱼᱟ᱾ ᱯᱩᱭᱞᱩ ᱫᱤᱱ ᱡᱟᱦᱟᱸ ᱦᱟᱸᱜ 7 ᱛᱟᱹᱨᱤᱠᱷ, ᱤᱱ ᱦᱤᱞᱳᱜ ᱫᱚᱠᱚ ᱢᱮᱛᱟᱜ ᱠᱟᱱᱟ ᱨᱳᱡᱽ ᱰᱮ᱾ ᱨᱳᱡᱽ ᱰᱮ ᱠᱚ ᱢᱮᱛᱟᱜ ᱠᱟᱱᱟ᱾ ᱛᱚ ᱨᱳᱡᱽ ᱰᱮ ᱫᱚ ᱦᱟᱸᱜ ᱠᱚ ᱪᱤᱠᱟᱹᱭᱟ ᱫᱩᱞᱟᱹᱲᱤᱭᱟᱹ ᱠᱚᱫᱚ, ᱡᱟᱦᱟᱸᱭ ᱡᱟᱦᱟᱸᱭ ᱦᱟᱸᱜ ᱧᱮᱯᱮᱞ ᱠᱚ ᱦᱩᱭ ᱵᱟᱲᱟ ᱟᱠᱟᱱᱟ ᱠᱩᱲᱤ ᱠᱚ ᱥᱟᱞᱟᱜ, ᱯᱩᱭᱞᱩ ᱦᱟᱸᱜ ᱠᱟᱹᱴᱤᱡ ᱠᱟᱹᱴᱤᱡ ᱛᱟᱞᱟᱨᱮ ᱛᱟᱞᱟᱨᱮ ᱢᱩᱞᱩᱡ ᱞᱟᱸᱫᱟ ᱠᱚ ᱦᱩᱭ ᱵᱟᱲᱟ ᱟᱠᱟᱱᱟ᱾ ᱛᱚ ᱛᱮᱦᱮᱧ ᱫᱚ ᱦᱟᱸᱜ 7 ᱛᱟᱹᱨᱤᱠᱷ ᱦᱤᱞᱳᱜ ᱫᱚ ᱩᱱᱠᱩ ᱫᱚ ᱯᱩᱨᱟᱹ ᱜᱳᱞᱟᱯ ᱵᱟᱦᱟ, ᱜᱳᱞᱟᱯ ᱵᱟᱦᱟ ᱤᱫᱤ ᱠᱟᱛᱮᱫ ᱯᱩᱨᱟᱹ ᱠᱩᱲᱤ ᱠᱚ ᱮᱢᱟ ᱠᱚᱣᱟ᱾ ᱢᱮᱱᱠᱷᱟᱱ ᱢᱮᱱ ᱫᱚ ᱪᱮᱫ ᱦᱚᱸ ᱵᱟᱠᱚ ᱢᱮᱛᱟ ᱠᱚᱣᱟ, ᱠᱷᱟᱹᱞᱤ ᱨᱳᱡᱽ ᱰᱮ, ᱠᱷᱟᱹᱞᱤ ᱜᱳᱞᱟᱯ ᱵᱟᱦᱟ ᱠᱚ ᱮᱢᱟ ᱠᱚᱣᱟ᱾ ᱟᱨ ᱡᱩᱫᱤ ᱮᱱ ᱦᱤᱞᱳᱜ ᱜᱮ ᱢᱮᱛᱟ ᱫᱮᱭᱟ ᱡᱚᱛᱚᱱᱟᱜ, ᱛᱚᱵᱮ 8 ᱛᱟᱹᱨᱤᱠᱷ ᱫᱚ ᱪᱮᱫ ᱮ ᱪᱤᱠᱟᱹᱭᱟ? ᱛᱚ ᱥᱤᱥᱴᱮᱢᱮᱴᱤᱠ ᱦᱮᱱᱟᱜᱼᱟ, ᱡᱚᱛᱚᱱᱟᱜ ᱟᱸᱡᱚᱢ ᱛᱟᱵᱚᱱ ᱯᱮ᱾ 7 ᱛᱟᱹᱨᱤᱠᱷ ᱫᱚ ᱨᱳᱡᱽ ᱰᱮ ᱠᱚ ᱢᱮᱛᱟᱜ ᱠᱟᱱᱟ᱾ ᱟᱫᱚ ᱦᱟᱸᱜ ᱜᱳᱞᱟᱯ ᱵᱟᱦᱟ ᱮᱢ ᱠᱟᱛᱮᱫ ᱦᱟᱸᱜ ᱟᱫᱚᱭ ᱨᱩᱣᱟᱹᱲ ᱦᱤᱡᱩᱜᱼᱟ᱾ ᱛᱚ ᱚᱱᱟ ᱯᱷᱤᱞᱤᱝᱥ ᱡᱮ ᱚᱱᱮ ᱡᱮ ᱦᱟᱸᱜ ᱜᱳᱞᱟᱯ ᱵᱟᱦᱟᱭ ᱮᱢᱟᱫᱮ ᱫᱚᱭ, ᱚᱸᱰᱮ ᱠᱷᱚᱡ ᱜᱮ ᱩᱱᱤ ᱠᱩᱲᱤ ᱦᱟᱸᱜ ᱠᱤᱪᱷᱩ ᱯᱷᱤᱞᱤᱝᱥ ᱦᱮᱡ ᱟᱭᱟ, ᱪᱮᱫ ᱠᱷᱟᱹᱛᱤᱨ ᱜᱳᱞᱟᱯ ᱵᱟᱦᱟᱭ ᱮᱢᱟᱫᱤᱧᱟ᱾ ᱛᱚ ᱟᱹᱠᱤᱱ ᱱᱤᱦᱟᱹᱛ ᱠᱤᱱ ᱠᱚᱯᱤᱭᱚᱜ ᱵᱟᱲᱟᱜ ᱠᱟᱱ ᱜᱮᱭᱟ ᱦᱟᱸᱜ, ᱚᱱᱟ ᱠᱷᱟᱹᱛᱤᱨ ᱮ ᱮᱢᱟᱫᱮᱭᱟᱭ᱾ ᱟᱪᱪᱷᱟ, ᱪᱟᱵᱟᱭᱮᱱᱟ 7 ᱛᱟᱹᱨᱤᱠᱷ ᱠᱟᱛᱷᱟ, ᱡᱟᱹᱥᱛᱤ ᱵᱟᱹᱧ ᱞᱟᱹᱭᱟ᱾ ᱤᱱᱟᱹ ᱛᱟᱭᱚᱢ 8 ᱛᱟᱹᱨᱤᱠᱷ ᱦᱤᱞᱳᱜ, ᱤᱱᱟᱹ ᱫᱚᱥᱟᱨ 8 ᱛᱟᱹᱨᱤᱠᱷ ᱫᱚ ᱦᱩᱭᱩᱜ ᱠᱟᱱᱟ ᱯᱨᱚᱯᱚᱡᱽ ᱰᱮ᱾ 8 ᱛᱟᱹᱨᱤᱠᱷ ᱫᱚ ᱯᱨᱚᱯᱚᱡᱽ ᱰᱮ᱾ ᱤᱱ ᱦᱤᱞᱳᱜ ᱫᱚ ᱯᱩᱨᱟᱹ ᱪᱟᱞᱟᱣ ᱠᱟᱛᱮ ᱯᱨᱚᱯᱚᱡᱽ ᱩᱛᱟᱹᱨᱮᱭᱟᱭ ᱡᱮ ᱟᱢ ᱫᱚ ᱤᱧᱤᱧ ᱠᱩᱥᱤᱭᱟᱢ ᱠᱟᱱᱟ, ᱟᱹᱰᱤ ᱡᱳᱨᱤᱧ ᱥᱤᱵᱤᱞᱟᱢ ᱠᱟᱱᱟ᱾ "I love you" English ᱛᱮ ᱦᱟᱸᱜ ᱮ ᱢᱮᱛᱟᱭᱟ, ᱟᱨ ᱥᱟᱱᱛᱟᱲ ᱛᱮᱠᱷᱟᱱ ᱚᱱᱮ ᱚᱱᱠᱟ, "ᱟᱹᱰᱤ ᱡᱳᱨᱤᱧ ᱠᱩᱥᱤᱭᱟᱢ ᱠᱟᱱᱟ, ᱟᱹᱰᱤ ᱡᱳᱨᱤᱧ ᱫᱩᱞᱟᱹᱲᱮᱫ ᱢᱮᱭᱟ", ᱱᱚᱜᱼᱚᱭ ᱱᱚᱝᱠᱟ ᱡᱟᱦᱟᱸᱭ ᱡᱟᱦᱟᱸ ᱞᱮᱠᱟ ᱞᱮᱝᱜᱩᱭᱮᱡᱽ ᱛᱮ ᱡᱟᱦᱟᱸᱭ ᱯᱨᱚᱯᱚᱡᱽ ᱥᱟᱱᱟᱭᱮᱫ ᱠᱚ, ᱯᱨᱚᱯᱚᱡᱽ ᱠᱚᱣᱟ ᱠᱚ᱾ ᱚᱱᱟ ᱫᱚ 8 ᱛᱟᱹᱨᱤᱠᱷ ᱦᱤᱞᱳᱜ᱾ ᱚᱱᱟ ᱢᱤᱫᱴᱮᱱ ᱟᱠᱚᱣᱟᱜ ᱫᱩᱞᱟᱹᱲᱤᱭᱟᱹ ᱠᱚᱣᱟᱜ ᱢᱤᱫᱴᱮᱱ ᱥᱤᱥᱴᱮᱢ ᱢᱮᱱᱟᱜᱼᱟ᱾ ᱚᱱᱟ ᱫᱚ ᱥᱟᱫᱷᱟᱨᱚᱱ ᱟᱵᱚ ᱚᱨᱰᱤᱱᱟᱨᱤ ᱦᱚᱲ ᱫᱚ ᱦᱟᱸᱜ ᱵᱟᱵᱚᱱ ᱵᱩᱡᱷᱟᱹᱣ ᱫᱟᱲᱮᱭᱟᱜᱼᱟ, ᱢᱮᱱᱠᱷᱟᱱ ᱡᱟᱦᱟᱸᱭ ᱠᱚ ᱫᱩᱞᱟᱹᱲᱤᱭᱟᱹ ᱩᱱᱠᱩ ᱫᱚ ᱦᱟᱸᱜ ᱠᱚ ᱵᱩᱡᱷᱟᱹᱣ ᱫᱟᱲᱮᱭᱟᱜᱼᱟ ᱪᱮᱫ ᱠᱟᱱᱟ᱾ 8 ᱛᱟᱹᱨᱤᱠᱷ ᱦᱤᱞᱳᱜ ᱫᱚ ᱯᱩᱨᱟᱹ ᱯᱨᱚᱯᱚᱡᱽ ᱰᱮ, ᱯᱨᱚᱯᱚᱡᱽ ᱠᱚᱣᱟ ᱠᱚ ᱩᱱᱠᱩ ᱦᱟᱸᱜ ᱱᱟᱣᱟ ᱱᱟᱣᱟ ᱠᱩᱲᱤ ᱡᱟᱦᱟᱸᱭ ᱠᱚ ᱪᱤᱯᱱᱟᱹᱯ ᱠᱚ ᱦᱮᱱᱟᱜᱼᱟ ᱠᱟᱹᱴᱤᱡ ᱠᱟᱹᱴᱤᱡ᱾ ᱟᱪᱪᱷᱟ, 7 ᱛᱟᱹᱨᱤᱠᱷ ᱨᱳᱡᱽ ᱰᱮ ᱪᱟᱞᱟᱣᱮᱱᱟ, 8 ᱛᱟᱹᱨᱤᱠᱷ ᱦᱟᱸᱜ ᱯᱨᱚᱯᱚᱡᱽ ᱰᱮ᱾ ᱛᱟᱨᱯᱚᱨᱮ 9 ᱛᱟᱹᱨᱤᱠᱷ ᱫᱚ ᱦᱩᱭᱩᱜ ᱠᱟᱱᱟ ᱪᱚᱠᱞᱮᱴ ᱰᱮ᱾ ᱪᱚᱠᱞᱮᱴ ᱰᱮ ᱚᱱᱟ ᱢᱤᱫᱴᱮᱱ ᱥᱯᱮᱥᱟᱞ ᱰᱮ ᱠᱟᱱᱟ 9 ᱛᱟᱹᱨᱤᱠᱷ ᱦᱤᱞᱳᱜ᱾ ᱮᱱ ᱦᱤᱞᱳᱜ ᱫᱚ ᱪᱚᱠᱞᱮᱴ ᱠᱤᱨᱤᱧ ᱟᱹᱜᱩ ᱠᱟᱛᱮᱫ, 5 ᱴᱟᱠᱟ ᱵᱟᱞᱟ, 10 ᱴᱟᱠᱟ ᱵᱟᱞᱟ, 200 ᱴᱟᱠᱟ ᱵᱟᱞᱟ, ᱱᱚᱜᱼᱚ ᱱᱚᱝᱠᱟ ᱫᱟᱢ ᱫᱟᱢ ᱪᱚᱠᱞᱮᱴ ᱟᱹᱜᱩ ᱠᱟᱛᱮᱫ ᱠᱩᱲᱤ ᱠᱚ ᱮᱢᱟ ᱠᱚᱣᱟ᱾ ᱯᱩᱨᱟᱹ ᱪᱚᱠᱞᱮᱴ ᱠᱚ ᱮᱢᱟ ᱠᱚ ᱠᱷᱟᱱ ᱩᱱᱠᱩ ᱠᱩᱲᱤ ᱯᱩᱨᱟᱹ ᱠᱚ ᱨᱟᱹᱥᱠᱟᱹ ᱩᱛᱟᱹᱨᱚᱜᱼᱟ᱾ ᱪᱚᱠᱞᱮᱴ ᱰᱮ ᱫᱚ ᱱᱚᱣᱟ ᱠᱷᱟᱹᱛᱤᱨ, ᱠᱩᱲᱤ ᱠᱚᱫᱚ ᱠᱟᱹᱴᱤᱡ ᱪᱚᱠᱞᱮᱴ ᱠᱚᱠᱚ ᱠᱩᱥᱤ ᱵᱟᱲᱟᱜᱼᱟ᱾ ᱟᱨ ᱚᱱᱠᱟ ᱢᱟ ᱦᱟᱸᱜ ᱟᱵᱚ ᱞᱮᱠᱟ ᱢᱟ ᱜᱩᱴᱠᱟᱹ ᱢᱟ ᱦᱟᱸᱜ ᱵᱟᱠᱚ ᱮᱢᱟ ᱠᱚᱣᱟ ᱥᱮ᱾ ᱟᱵᱚ ᱠᱚᱲᱟ ᱠᱷᱟᱱ ᱫᱚ ᱢᱤᱫᱴᱮᱱ ᱜᱩᱴᱠᱟᱹ ᱰᱮ ᱛᱟᱱᱟᱜ ᱛᱟᱦᱮᱸ ᱠᱚᱜᱼᱟ 9 ᱛᱟᱹᱨᱤᱠᱷ ᱦᱤᱞᱳᱜ, ᱠᱩᱲᱤ ᱡᱩᱫᱤ ᱠᱚᱲᱟ ᱦᱟᱸᱜ ᱮ ᱯᱨᱚᱯᱳᱡᱽ ᱠᱟᱱᱟᱭ, ᱜᱩᱴᱠᱟᱹᱭ ᱮᱢᱟ ᱫᱮᱭᱟᱭ, ᱢᱮᱛᱟ ᱫᱮᱭᱟᱭ ᱡᱮ ᱜᱩᱴᱠᱟᱹ ᱰᱮ᱾ ᱛᱚ ᱱᱚᱜᱼᱚᱭ ᱱᱚᱝᱠᱟ ᱠᱟᱛᱷᱟ᱾ ᱛᱚ ᱠᱩᱲᱤ ᱢᱟ ᱦᱟᱸᱜ ᱚᱱᱠᱟ ᱢᱟ ᱵᱟᱝᱟ, ᱚᱱᱟ ᱠᱷᱟᱹᱛᱤᱨ ᱪᱚᱠᱞᱮᱴ ᱠᱚ ᱠᱩᱥᱤᱭᱟᱜ ᱠᱷᱟᱹᱛᱤᱨ ᱪᱚᱠᱞᱮᱴ ᱰᱮ, ᱚᱱᱟ ᱫᱚ ᱦᱟᱸᱜ 9 ᱛᱟᱹᱨᱤᱠᱷ ᱦᱤᱞᱳᱜ ᱫᱚ ᱪᱚᱠᱞᱮᱴ ᱠᱚ ᱮᱢᱟ ᱠᱚᱣᱟ᱾ ᱟᱨ ᱟᱹᱛᱩ ᱫᱤᱥᱚᱢ ᱨᱮᱱ ᱱᱚᱝᱠᱟ ᱦᱮᱱᱟᱜ ᱠᱟᱜ ᱠᱚᱣᱟ ᱢᱤᱫ ᱵᱟᱨ ᱚᱱᱠᱟ ᱠᱩᱲᱤ ᱠᱚ, ᱫᱚᱠᱛᱟ ᱡᱚᱢ ᱠᱩᱲᱤ ᱠᱚᱫᱚ, ᱩᱱᱠᱩ ᱫᱚ ᱪᱚᱠᱞᱮᱴ ᱰᱮ ᱵᱚᱫᱚᱞ ᱛᱮ ᱯᱟᱱ ᱠᱚᱢ ᱠᱤᱨᱤᱧᱟᱭ ᱨᱮᱦᱚᱸ ᱠᱩᱥᱤ ᱧᱚᱜᱚᱜᱼᱟᱭ, ᱯᱟᱱ ᱰᱮ ᱢᱮᱱᱛᱮ ᱮ ᱵᱩᱡᱷᱟᱹᱣᱟᱭ᱾ ᱟᱨ ᱫᱚᱠᱛᱟ ᱠᱚᱦᱚᱸ ᱡᱩᱫᱤ ᱛᱤᱨᱢᱤᱫ ᱠᱟᱛᱮᱢ ᱮᱢᱟᱭᱟ, ᱛᱚ ᱫᱚᱠᱛᱟ ᱡᱚᱢ ᱠᱟᱛᱮᱫ ᱦᱚᱸ ᱩᱱᱤ ᱫᱚᱠᱛᱟ ᱰᱮ ᱢᱮᱱᱛᱮ ᱮ ᱵᱩᱡᱷᱟᱹᱣᱟᱭ᱾ ᱛᱚ ᱚᱱᱮ ᱚᱱᱠᱟ ᱠᱟᱛᱷᱟ, ᱢᱮᱱᱠᱷᱟᱱ ᱚᱱᱟ ᱫᱤᱱ ᱫᱚ ᱪᱚᱠᱞᱮᱴ ᱰᱮ ᱠᱚ ᱢᱮᱛᱟᱜ ᱠᱟᱱᱟ᱾ ᱟᱪᱪᱷᱟ, ᱚᱱᱟ ᱫᱚ ᱦᱩᱭᱱᱟ 9 ᱛᱟᱹᱨᱤᱠᱷ ᱦᱤᱞᱳᱜ᱾ ᱟᱪᱪᱷᱟ, 10 ᱛᱟᱹᱨᱤᱠᱷ ᱦᱤᱞᱳᱜ ᱫᱚ ᱦᱩᱭᱩᱜ ᱠᱟᱱᱟ ᱴᱮᱰᱤ ᱰᱮ᱾ ᱤᱱ ᱦᱤᱞᱳᱜ ᱫᱚ ᱯᱩᱛᱲᱟᱹ, ᱡᱟᱦᱟᱸᱭ ᱯᱩᱛᱲᱟᱹ ᱚᱱᱮ ᱵᱟᱠᱚ ᱦᱟᱹᱲᱩᱵ ᱵᱟᱲᱟ ᱠᱚᱣᱟ, ᱯᱩᱛᱲᱟᱹ ᱫᱚᱠᱟᱱ ᱠᱚᱨᱮ ᱠᱚ ᱧᱟᱢᱚᱜ ᱫᱚ, ᱱᱤᱱ ᱢᱟᱨᱟᱝ ᱠᱚ, ᱢᱟᱨᱟᱝ ᱢᱟᱨᱟᱝ ᱠᱚ, ᱦᱩᱰᱤᱧ ᱠᱚ, ᱱᱩᱜᱼᱩ ᱱᱩᱠᱩ ᱯᱩᱛᱲᱟᱹ ᱰᱮ ᱠᱟᱱᱟ᱾ ᱚᱱᱟ ᱫᱚ ᱦᱟᱸᱜ ᱟᱵᱚ ᱫᱚ ᱦᱟᱸᱜ ᱯᱩᱛᱲᱟᱹ, ᱠᱚᱸᱰᱷᱮ ᱡᱟᱦᱟᱸ ᱵᱚᱱ ᱢᱮᱛᱟ ᱠᱚ ᱠᱟᱱᱟ, ᱴᱮᱰᱤ ᱡᱟᱦᱟᱸ ᱤᱝᱞᱤᱥ ᱛᱮᱠᱚ ᱢᱮᱛᱟ ᱠᱚ ᱠᱟᱱᱟ᱾ ᱛᱚ ᱩᱱᱠᱩ ᱯᱩᱛᱲᱟᱹ ᱜᱤᱯᱷᱴ ᱟᱠᱟᱨ ᱛᱮᱠᱚ ᱮᱢᱟ ᱠᱚᱣᱟ ᱩᱱᱠᱩ ᱠᱩᱲᱤ᱾ ᱟᱨ ᱯᱩᱛᱲᱟᱹ ᱠᱚᱫᱚ ᱠᱩᱲᱤ ᱠᱚᱫᱚ ᱟᱹᱰᱤ ᱠᱚ ᱠᱩᱥᱤᱭᱟᱠᱚᱣᱟ, ᱪᱮᱫᱟᱜ ᱥᱮ ᱜᱤᱛᱤᱡ ᱠᱚ ᱡᱚᱠᱷᱚᱱ ᱩᱱᱠᱩ ᱯᱩᱛᱲᱟᱹ ᱠᱚ ᱦᱟᱹᱲᱩᱵ ᱵᱟᱲᱟ ᱠᱟᱛᱮᱫ ᱠᱚ ᱜᱤᱛᱤᱡᱼᱟ᱾ ᱢᱤᱢᱤᱫᱴᱟᱝ ᱯᱷᱮᱢᱤᱞᱤ ᱨᱮᱱ ᱠᱩᱲᱤ ᱠᱚᱫᱚ ᱚᱱᱠᱟᱱ ᱠᱚ ᱦᱮᱱᱟᱜ ᱠᱚᱣᱟ᱾ ᱟᱨ ᱟᱵᱚ ᱨᱮᱸᱜᱮᱡ ᱚᱲᱟᱜ ᱠᱚᱨᱮᱱ ᱫᱚ ᱪᱤᱞᱤ ᱯᱩᱛᱲᱟᱹ ᱢᱩᱛᱲᱟᱹ ᱪᱤᱞᱤ ᱦᱚᱸ ᱵᱟᱠᱚ ᱛᱟᱦᱮᱱᱟ, ᱱᱤᱝᱠᱟᱹ ᱜᱮ ᱯᱩᱨᱟᱹ ᱠᱚ ᱜᱤᱛᱤᱡ ᱠᱚᱜᱼᱟ᱾ ᱟᱨ ᱡᱟᱦᱟᱸᱭ ᱠᱟᱹᱴᱤᱡ ᱠᱚ ᱥᱴᱟᱱᱰᱟᱨᱰᱟ, ᱩᱱᱠᱩ ᱠᱚᱫᱚ ᱠᱟᱹᱴᱤᱡ ᱩᱱᱠᱩ ᱯᱩᱛᱞᱟᱹ ᱠᱚ ᱥᱟᱵ ᱠᱟᱛᱮ ᱠᱚ ᱜᱤᱛᱤᱡᱼᱟ᱾ ᱛᱚ ᱱᱚᱣᱟ ᱫᱚ 10 ᱛᱟᱹᱨᱤᱠᱷ ᱦᱤᱞᱳᱜ ᱜᱤᱯᱷᱴ ᱠᱚ ᱮᱢᱟ ᱠᱚᱣᱟ, ᱚᱱᱟ ᱫᱚ ᱦᱟᱸᱜ ᱴᱮᱰᱤ ᱰᱮ ᱢᱮᱱᱛᱮ 10 ᱛᱟᱹᱨᱤᱠᱷ ᱪᱟᱞᱟᱣᱮᱱᱟ᱾ 11 ᱛᱟᱹᱨᱤᱠᱷ ᱦᱤᱞᱳᱜ ᱫᱚ ᱯᱩᱨᱟᱹ ᱯᱨᱚᱢᱤᱥ ᱰᱮ, ᱮᱱ ᱦᱤᱞᱳᱜ ᱫᱚ ᱯᱩᱨᱟᱹ ᱠᱤᱱ ᱥᱮᱴᱮᱨᱚᱜᱼᱟ, ᱤᱱᱟᱹ ᱯᱚᱨᱮ ᱠᱤᱱ ᱯᱨᱚᱢᱤᱡᱟ, ᱥᱮᱴᱮᱨᱚᱜᱼᱟ ᱠᱤᱱ, ᱵᱟᱠᱷᱟᱡ ᱫᱚ ᱯᱷᱳᱱ ᱠᱚᱛᱮ ᱠᱤᱱ ᱨᱚᱯᱚᱲ ᱦᱚᱸ ᱜᱟᱱᱚᱜ ᱜᱮᱭᱟ᱾ ᱯᱨᱚᱢᱤᱡ ᱟᱹᱠᱤᱱ ᱡᱮ ᱟᱞᱟᱝ ᱫᱚ ᱥᱩᱫᱟᱹᱭ ᱫᱤᱱ ᱵᱟᱠᱷᱨᱟ ᱟᱞᱟᱝ ᱫᱚᱞᱟᱝ ᱫᱩᱞᱟᱹᱲᱤᱜᱼᱟ, ᱟᱞᱟᱝ ᱜᱮᱞᱟᱝ ᱵᱟᱯᱞᱟᱜᱼᱟ, ᱟᱨ ᱟᱞᱟᱝ ᱜᱮ ᱡᱤᱵᱚᱱ ᱥᱟᱨᱟ ᱢᱤᱫ ᱨᱮᱞᱟᱝ ᱛᱟᱦᱮᱱᱟ᱾ ᱟᱞᱟᱝ ᱫᱚ ᱡᱟᱦᱟᱸ ᱛᱤᱱᱟᱹᱜ ᱚᱲᱟᱜ ᱦᱚᱲ ᱠᱚ ᱢᱟᱱᱟ ᱟᱞᱟᱝ ᱨᱮᱦᱚᱸ ᱵᱟᱞᱟᱝ ᱵᱟᱯᱟᱜᱚᱜᱼᱟ᱾ ᱛᱚ ᱱᱚᱣᱟ ᱫᱚ ᱦᱟᱸᱜ ᱠᱚ ᱯᱨᱚᱢᱤᱡᱟ᱾ ᱛᱤᱥᱚᱜ ᱚᱱᱟ ᱫᱚ ᱦᱟᱸᱜ? ᱚᱱᱟ ᱫᱚ ᱦᱟᱸᱜ 11 ᱛᱟᱹᱨᱤᱠᱷ ᱦᱤᱞᱳᱜ ᱯᱩᱨᱟᱹ ᱠᱚ ᱯᱨᱚᱢᱤᱡᱟ᱾ ᱚᱱᱟ ᱠᱷᱟᱹᱛᱤᱨ ᱤᱱ ᱦᱤᱞᱳᱜᱟᱜ ᱫᱤᱱ ᱫᱚ ᱯᱨᱚᱢᱤᱡᱽ ᱰᱮ ᱠᱚ ᱢᱮᱛᱟᱜ ᱠᱟᱱᱟ᱾ ᱟᱪᱪᱷᱟ, 12 ᱛᱟᱹᱨᱤᱠᱷ ᱥᱮᱱ ᱵᱚᱱ ᱥᱮᱱᱚᱜᱼᱟ᱾ 12 ᱛᱟᱹᱨᱤᱠᱷ ᱫᱚ ᱠᱟᱹᱴᱤᱡ ᱮᱴᱟᱜ ᱧᱚᱜ ᱰᱮ ᱠᱟᱱᱟ, ᱞᱟᱹᱞᱟᱹᱭ ᱦᱚᱸ ᱞᱟᱡᱟᱣ ᱵᱩᱡᱷᱟᱹᱜ ᱠᱟᱱᱟ᱾ 12 ᱛᱟᱹᱨᱤᱠᱷ ᱫᱚᱧ ᱞᱟᱹᱭᱟ ᱥᱮ ᱵᱟᱝᱟ? ᱥᱟᱱᱛᱟᱲ ᱛᱮ ᱯᱩᱨᱟᱹ ᱡᱩᱫᱤᱧ ᱞᱟᱹᱭᱟ, ᱛᱚᱵᱮ ᱫᱚ ᱪᱚᱜ ᱪᱚᱯᱚᱜᱚᱜ ᱰᱮ ᱠᱟᱱᱟ ᱦᱟᱸᱜ᱾ ᱥᱟᱱᱛᱟᱲ ᱛᱮᱫᱚ ᱦᱟᱸᱜ ᱯᱩᱨᱟᱹ 12 ᱛᱟᱹᱨᱤᱠᱷ, ᱚᱱᱟ ᱫᱚ ᱢᱮᱱ ᱫᱚ ᱦᱟᱸᱜ ᱠᱤᱥ ᱰᱮ, ᱠᱤᱥ ᱰᱮ, ᱚᱱᱟ ᱫᱚ ᱦᱟᱸᱜ 12 ᱛᱟᱹᱨᱤᱠᱷ᱾ ᱤᱱ ᱦᱤᱞᱳᱜ ᱫᱚ ᱯᱷᱳᱱ ᱛᱮ ᱚᱠᱚᱭ ᱦᱟᱸᱜ ᱥᱟᱺᱜᱤᱧ ᱠᱚᱨᱮ ᱦᱮᱱᱟᱜ ᱠᱚᱣᱟ, ᱤᱱ ᱦᱤᱞᱳᱜ ᱫᱚ ᱦᱟᱸᱜ ᱞᱩᱴᱤ ᱞᱩᱴᱤ ᱟᱨ ᱵᱟᱠᱷᱟᱡ ᱫᱚ ᱞᱩᱴᱤ ᱟᱨ ᱛᱷᱚᱛᱱᱟ, ᱟᱨ ᱵᱟᱠᱷᱟᱡ ᱫᱚ ᱛᱷᱚᱛᱱᱟ ᱞᱩᱴᱤ, ᱟᱨ ᱵᱟᱠᱷᱟᱡ ᱫᱚ ᱞᱩᱴᱤ ᱢᱚᱞᱚᱝ, ᱱᱚᱜᱼᱚ ᱱᱚᱝᱠᱟ ᱠᱚᱢᱵᱤᱱᱮᱥᱚᱱ ᱡᱟᱦᱟᱸᱭᱟᱜ ᱚᱠᱟᱨᱮ ᱜᱟᱱᱚᱜ ᱠᱟᱱᱟ, ᱚᱱᱟ ᱠᱚᱨᱮ ᱠᱚ ᱠᱤᱥ ᱟᱠᱚᱣᱟ᱾ ᱢᱮᱱ ᱫᱚ ᱦᱟᱸᱜ ᱠᱤᱥ ᱰᱮ ᱤᱱ ᱦᱤᱞᱳᱜ ᱫᱚ, ᱚᱱᱟ ᱫᱚ 12 ᱛᱟᱹᱨᱤᱠᱷ ᱦᱤᱞᱳᱜ ᱯᱩᱨᱟᱹ ᱠᱚ ᱢᱟᱱᱟᱣ ᱵᱟᱛᱟᱣᱟ᱾ ᱫᱩᱞᱟᱹᱲᱤᱭᱟᱹ ᱠᱚ ᱵᱟᱠᱷᱨᱟ ᱫᱚ ᱚᱱᱟ ᱠᱚᱫᱚ ᱟᱹᱰᱤ ᱥᱟᱠᱨᱟᱛ ᱞᱮᱠᱟᱱ ᱫᱤᱱ ᱠᱟᱱᱟ, ᱯᱩᱨᱟᱹ ᱠᱤᱥ ᱰᱮ ᱠᱚ ᱢᱟᱱᱟᱣᱟ ᱚᱱᱟ 12 ᱛᱟᱹᱨᱤᱠᱷ᱾ ᱟᱪᱪᱷᱟ, 13 ᱛᱟᱹᱨᱤᱠᱷ ᱦᱤᱞᱳᱜ ᱫᱚ ᱦᱚᱜᱽ ᱰᱮ ᱢᱤᱫᱴᱟᱝ ᱦᱮᱱᱟᱜ ᱠᱟᱜᱼᱟ, ᱦᱚᱜᱽ ᱠᱚᱣᱟ ᱠᱚ᱾ 13 ᱛᱟᱹᱨᱤᱠᱷ ᱦᱤᱞᱳᱜ ᱫᱚ ᱧᱮᱯᱮᱞ ᱛᱮᱜᱮ ᱵᱟᱫᱽᱫᱷᱚ᱾ ᱡᱩᱫᱤ ᱵᱟᱢ ᱧᱮᱯᱮᱞ ᱠᱟᱱᱟ 13 ᱛᱟᱹᱨᱤᱠᱷ, ᱦᱚᱜᱟᱢ ᱪᱤᱠᱟᱹᱛᱮ? ᱦᱟᱹᱲᱩᱵᱚᱜ ᱟᱢ ᱪᱤᱠᱟᱹᱛᱮ? ᱦᱚᱜᱽ ᱫᱚ ᱦᱟᱸᱜ ᱦᱟᱹᱲᱩᱵ, ᱦᱟᱹᱲᱩᱵ ᱰᱮ ᱚᱠᱟ ᱡᱮ ᱦᱟᱸᱜ, ᱦᱟᱹᱲᱩᱵᱚᱜ ᱟᱹᱵᱤᱱ ᱪᱤᱠᱟᱹᱛᱮ ᱡᱩᱫᱤ ᱵᱟᱹᱵᱤᱱ ᱧᱮᱯᱮᱞᱟ? ᱚᱱᱟ ᱠᱷᱟᱹᱛᱤᱨ 13 ᱛᱟᱹᱨᱤᱠᱷ ᱫᱚ ᱠᱟᱹᱴᱤᱡ ᱠᱚ ᱧᱮᱯᱮᱞ ᱧᱚᱜᱚᱜ ᱜᱮᱭᱟ ᱟᱨ ᱱᱟᱥᱮᱱᱟᱜ ᱠᱚ ᱦᱟᱹᱲᱩᱵ ᱧᱚᱜᱚᱜᱼᱟ, ᱟᱠᱚᱣᱟᱜ ᱥᱤᱥᱴᱮᱢ ᱡᱟᱦᱟᱸᱭ ᱞᱟᱹᱭᱮᱜᱼᱟᱭ᱾ ᱟᱪᱪᱷᱟ, 13 ᱛᱟᱹᱨᱤᱠᱷ ᱫᱚᱠᱚ ᱦᱟᱹᱲᱩᱵ ᱧᱚᱜᱚᱜᱼᱟ, ᱢᱮᱱᱠᱷᱟᱱ ᱪᱮᱫ ᱦᱚᱸ ᱵᱟᱠᱚ ᱪᱤᱠᱟᱹᱭᱟ ᱮᱱ ᱦᱤᱞᱳᱜ ᱫᱚ᱾ ᱠᱤᱥ ᱫᱚ ᱦᱟᱸᱜ ᱤᱱᱟᱹ ᱢᱟᱲᱟᱝ ᱦᱤᱞᱳᱜ ᱦᱟᱸᱜ ᱠᱚ ᱠᱤᱥ ᱟᱠᱟᱱᱟ, 12 ᱛᱟᱹᱨᱤᱠᱷ ᱦᱤᱞᱳᱜ᱾ ᱮᱱ ᱦᱤᱞᱳᱜ ᱠᱤᱥ ᱰᱮ ᱦᱤᱞᱳᱜ ᱫᱚ ᱵᱟᱠᱚ ᱦᱟᱹᱲᱩᱵᱚᱜᱼᱟ, ᱪᱮᱫᱟᱜ ᱥᱮ ᱮᱱ ᱦᱤᱞᱳᱜ ᱦᱟᱹᱲᱩᱵ ᱰᱮ ᱵᱟᱝ ᱠᱟᱱᱟ᱾ ᱛᱚ ᱠᱤᱥ ᱰᱮ ᱦᱤᱞᱳᱜ ᱫᱚ ᱱᱚᱝᱠᱟ ᱥᱟᱺᱜᱤᱧ ᱠᱷᱚᱡ ᱜᱮ ᱦᱟᱸᱜ ᱠᱚ ᱠᱤᱥᱚᱜ ᱠᱟᱱᱟ, ᱟᱨ ᱵᱟᱠᱷᱟᱡ ᱫᱚ ᱥᱟᱺᱜᱤᱧ ᱠᱷᱚᱡ ᱜᱮ ᱦᱟᱸᱜ ᱱᱚᱜᱼᱚᱭ ᱱᱚᱝᱠᱟ ᱠᱟᱹᱴᱤᱡ ᱯᱟᱴᱮᱫ ᱧᱚᱜ ᱠᱟᱛᱮᱫ ᱠᱚ ᱛᱤᱸᱜᱩ ᱠᱚᱜᱼᱟ ᱟᱨ ᱮᱱ ᱦᱤᱞᱳᱜ ᱠᱚ ᱠᱤᱥᱚᱜᱼᱟ᱾ ᱚᱠᱟ ᱞᱮᱠᱟ ᱦᱟᱸᱜ ᱠᱚ ᱠᱤᱥᱚᱜᱼᱟ, ᱚᱱᱟ ᱫᱚ ᱟᱠᱚ ᱫᱩᱞᱟᱹᱲᱤᱭᱟᱹ ᱠᱚᱜᱮ ᱠᱚ ᱵᱟᱰᱟᱭᱟ, ᱵᱤᱱ ᱦᱟᱹᱲᱩᱵ ᱛᱮᱫᱚ ᱦᱟᱸᱜ᱾ ᱟᱪᱪᱷᱟ, ᱤᱧ ᱚᱱᱟ ᱠᱚᱧ ᱩᱭᱦᱟᱹᱨ ᱞᱮᱠᱷᱟᱱ ᱢᱟ ᱵᱚᱦᱚᱜ ᱠᱚ ᱟᱹᱪᱩᱨᱚᱜ ᱠᱟᱱ ᱛᱤᱧᱟᱹ᱾ ᱟᱪᱪᱷᱟ, 13 ᱛᱟᱹᱨᱤᱠᱷ ᱦᱤᱞᱳᱜ ᱫᱚ ᱛᱚᱵᱮ ᱦᱚᱜᱽ ᱰᱮ, ᱮᱱ ᱦᱤᱞᱳᱜ ᱫᱚᱠᱚ ᱦᱟᱹᱲᱩᱵ ᱮᱱᱟ᱾ 14 ᱛᱟᱹᱨᱤᱠᱷ ᱡᱟᱦᱟᱸ ᱦᱮᱱᱟᱜᱼᱟ, ᱮᱱ ᱦᱤᱞᱳᱜ ᱫᱚᱠᱚ ᱢᱮᱛᱟᱜ ᱠᱟᱱᱟ ᱵᱷᱟᱞᱮᱱᱴᱟᱭᱤᱱ ᱰᱮ᱾ ᱢᱮᱱᱫᱚ ᱮᱱ ᱦᱤᱞᱳᱜ ᱫᱚ ᱫᱩᱞᱟᱹᱲᱤᱭᱟᱹ ᱠᱚ ᱢᱤᱫ ᱴᱷᱮᱡ ᱫᱩᱲᱩᱵ ᱠᱟᱛᱮ ᱮᱱ ᱦᱤᱞᱳᱜ ᱫᱚ ᱡᱟᱦᱟᱸ ᱛᱤᱱᱟᱹᱜ ᱠᱟᱹᱢᱤ ᱵᱟᱫ ᱵᱟᱹᱠᱤ ᱯᱮᱱᱰᱤᱝ ᱢᱮᱱᱟᱜᱼᱟ, ᱚᱱᱟ ᱠᱚ ᱠᱟᱹᱢᱤ ᱠᱚ ᱠᱚᱨᱟᱣᱟ᱾ ᱟᱪᱪᱷᱟ, ᱠᱤᱥ ᱦᱚᱠ ᱫᱷᱟᱹᱵᱤᱡ ᱢᱟ ᱪᱟᱞᱟᱣᱮᱱᱟ 13 ᱛᱟᱹᱨᱤᱠᱷ ᱫᱷᱟᱹᱵᱤᱡ, ᱤᱱᱟᱹ ᱵᱟᱫᱮ ᱡᱟᱦᱟᱸ ᱛᱤᱱᱟᱹᱜ ᱠᱟᱹᱢᱤ ᱦᱮᱱᱟᱜᱼᱟ, ᱚᱱᱟ ᱯᱮᱱᱰᱤᱝ ᱠᱟᱹᱢᱤ ᱫᱚ 14 ᱛᱟᱹᱨᱤᱠᱷ ᱦᱤᱞᱳᱜ ᱠᱚ ᱠᱚᱨᱟᱣᱟ᱾ ᱚᱱᱟ ᱫᱚ ᱯᱩᱨᱟᱹ ᱥᱯᱮᱥᱟᱞ ᱫᱤᱱ᱾ ᱩᱱ ᱦᱤᱞᱳᱜ ᱫᱚ ᱟᱫᱷᱟᱱ ᱠᱚ ᱫᱚ ᱥᱚᱦᱨᱟᱭ ᱠᱚ ᱢᱟᱱᱟᱣ ᱵᱟᱛᱟᱣᱟ ᱟᱨ ᱟᱫᱷᱟᱱ ᱠᱚ ᱫᱚ ᱥᱟᱠᱨᱟᱛ ᱢᱮᱱᱛᱮ ᱠᱚ ᱵᱷᱟᱹᱵᱤᱭᱟ᱾ ᱢᱟᱱᱮ ᱡᱟᱦᱟᱸ ᱞᱮᱠᱟ ᱠᱷᱩᱵ ᱢᱟᱨᱟᱝ ᱯᱟᱨᱟᱵᱽ ᱠᱟᱱ ᱛᱟᱠᱚᱣᱟ ᱫᱩᱞᱟᱹᱲᱤᱭᱟᱹ ᱠᱚᱣᱟᱜ ᱫᱚ᱾ ᱛᱚ ᱤᱱ ᱦᱤᱞᱳᱜ ᱫᱚ ᱵᱷᱟᱞᱮᱱᱴᱟᱭᱤᱱ ᱰᱮ, ᱤᱱ ᱦᱤᱞᱳᱜ ᱫᱚᱠᱚ ᱧᱮᱯᱮᱞᱟᱠᱚ, ᱵᱷᱟᱹᱜᱤ ᱧᱚᱜ ᱠᱚ ᱫᱩᱞᱟᱹᱲ ᱧᱚᱜᱚᱜᱼᱟ᱾ ᱛᱟᱯᱚᱨᱮ ᱡᱟᱦᱟᱱᱟᱜ ᱠᱚ ᱪᱤᱠᱟᱹᱭᱟ ᱟᱠᱚ ᱠᱚ ᱵᱟᱲᱟᱭᱟ, ᱚᱱᱟ ᱫᱚ ᱫᱩᱞᱟᱹᱲᱤᱭᱟᱹ ᱠᱚ ᱡᱟᱦᱟᱸᱭ ᱠᱚᱠᱚ ᱢᱟᱱᱟᱣ ᱵᱟᱛᱟᱣᱮᱫᱼᱟ ᱱᱚᱣᱟ ᱵᱷᱟᱞᱮᱱᱴᱟᱭᱤᱱ ᱰᱮ᱾ ᱤᱱᱟᱹ ᱛᱟᱭᱚᱢ ᱯᱷᱤᱞᱢ ᱱᱚᱰᱮ ᱟᱹᱣᱨᱤ ᱪᱟᱵᱟᱜᱼᱟ, ᱱᱤᱛ ᱫᱷᱟᱹᱵᱤᱡ ᱫᱚ ᱤᱱᱴᱟᱨᱵᱷᱟᱞ ᱜᱮ ᱦᱩᱭ ᱟᱠᱟᱱᱟ᱾ ᱤᱱᱟᱹ ᱛᱟᱭᱚᱢ ᱟᱨᱦᱚᱸ ᱟᱹᱰᱤ ᱜᱟᱱ ᱰᱮ ᱦᱮᱱᱟᱜᱼᱟ ᱚᱱᱠᱟ ᱜᱮ, ᱚᱱᱟ ᱠᱚᱫᱚ ᱟᱹᱰᱤ ᱰᱮᱧᱡᱟᱨ ᱰᱮ, ᱚᱱᱟ ᱫᱚᱠᱚ ᱢᱮᱛᱟᱜ ᱠᱟᱱᱟ ᱟᱱᱴᱤ ᱵᱷᱟᱞᱮᱱᱴᱟᱭᱤᱱ ᱰᱮ᱾ ᱡᱟᱦᱟᱸ ᱞᱮᱠᱟ ᱫᱩᱞᱟᱹᱲᱤᱭᱟᱹ ᱠᱚ ᱧᱮᱯᱮᱞᱚᱜ ᱵᱟᱠᱷᱨᱟ, ᱫᱩᱞᱟᱹᱲ ᱛᱚᱯᱚᱞᱚᱜ ᱵᱟᱠᱷᱨᱟ ᱫᱩᱞᱟᱹᱲ ᱥᱟᱹᱜᱟᱹᱭ 14 ᱛᱟᱹᱨᱤᱠᱷ ᱫᱷᱟᱹᱵᱤᱡ, 7 ᱛᱟᱹᱨᱤᱠᱷ ᱠᱷᱚᱱ 14 ᱛᱟᱹᱨᱤᱠᱷ ᱫᱷᱟᱹᱵᱤᱡ ᱪᱟᱹᱞᱩᱭᱮᱱᱟ᱾ ᱱᱤᱛᱚᱜ ᱫᱚ ᱫᱩᱞᱟᱹᱲ ᱨᱟᱹᱯᱩᱫᱚᱜ ᱵᱟᱠᱷᱨᱟ ᱪᱟᱹᱞᱩᱜᱼᱟ 14 ᱠᱷᱚᱱ 21 ᱛᱟᱹᱨᱤᱠᱷ ᱫᱷᱟᱹᱵᱤᱡ, ᱟᱨ 7 ᱫᱤᱱ᱾ ᱛᱚ ᱪᱮᱫ ᱠᱚ ᱦᱮᱱᱟᱜ ᱠᱟᱜᱼᱟ ᱚᱱᱟ ᱠᱟᱹᱴᱤᱡ ᱵᱚᱱ ᱧᱮᱞ ᱧᱚᱜᱟ ᱱᱤᱛᱚᱜ᱾ ᱟᱪᱪᱷᱟ, 14 ᱪᱟᱵᱟᱭᱮᱱᱟ, ᱱᱤᱛᱚᱜ ᱫᱚ 15 ᱛᱟᱹᱨᱤᱠᱷ ᱥᱮᱱ ᱵᱚᱱ ᱥᱮᱱᱚᱜᱼᱟ᱾ 15 ᱛᱟᱹᱨᱤᱠᱷ ᱫᱚ ᱦᱩᱭᱩᱜ ᱠᱟᱱᱟ ᱥᱞᱟᱯ ᱰᱮ, ᱢᱮᱱᱫᱚ ᱤᱱ ᱦᱤᱞᱳᱜ ᱫᱚ ᱯᱩᱨᱟᱹ ᱠᱤᱱ ᱛᱷᱟᱯᱟᱜᱼᱟ ᱦᱟᱸᱜ, ᱯᱩᱨᱟᱹ ᱦᱟᱸᱜ ᱠᱤᱱ ᱛᱷᱟᱯᱟᱜᱼᱟ, ᱨᱟᱹᱜᱤ ᱟᱹᱠᱤᱱ ᱟᱨ ᱴᱷᱟᱭ ᱢᱮᱱᱛᱮ ᱮ ᱛᱷᱟᱯᱟ ᱜᱚᱫ ᱠᱟᱭᱟ᱾ ᱫᱷᱚᱨᱮ ᱡᱚ ᱠᱚᱲᱟ ᱠᱷᱟᱱ ᱠᱩᱲᱤ ᱛᱷᱟᱯᱟᱭᱟᱭ, ᱠᱩᱲᱤ ᱠᱷᱟᱱ ᱠᱚᱲᱟᱭ ᱛᱷᱟᱯᱟᱭᱟ, ᱵᱟᱱᱟ ᱦᱚᱲ ᱜᱮᱠᱤᱱ ᱛᱷᱟᱯᱟᱜᱼᱟ᱾ ᱚᱱᱟ ᱟᱠᱚᱣᱟᱜ ᱡᱟᱦᱟᱸ ᱥᱤᱥᱴᱮᱢ ᱢᱮᱱᱟᱜ ᱟᱠᱟᱫ ᱛᱟᱠᱚ 15 ᱛᱟᱹᱨᱤᱠᱷ ᱥᱞᱟᱯ ᱰᱮ, ᱢᱟᱱᱮ ᱛᱷᱟᱯᱟ ᱫᱤᱱ ᱠᱟᱱᱟ ᱮᱱ ᱦᱤᱞᱳᱜ ᱫᱚ᱾ ᱮᱱ ᱦᱤᱞᱳᱜ ᱫᱚᱠᱚ ᱛᱷᱟᱯᱟᱜᱼᱟ, ᱩᱛᱟᱹ ᱦᱩᱞᱤ ᱠᱚ ᱛᱷᱟᱯᱟᱜᱼᱟ᱾ ᱚᱠᱟ ᱞᱮᱠᱟ ᱡᱮᱠᱚ ᱛᱷᱟᱯᱟᱜᱼᱟ ᱟᱠᱚ ᱠᱚ ᱵᱟᱲᱟᱭᱟ, ᱤᱧ ᱢᱟ ᱚᱱᱟ ᱫᱤᱱ ᱠᱚ ᱵᱟᱹᱧ ᱯᱟᱲᱟᱣ ᱵᱟᱲᱟ ᱠᱟᱜᱼᱟ, ᱵᱟᱹᱧ ᱯᱟᱞᱚᱱ ᱵᱟᱲᱟ ᱠᱟᱜᱼᱟ ᱛᱤᱥ ᱦᱚᱸ, ᱚᱱᱟ ᱠᱷᱟᱹᱛᱤᱨ ᱵᱟᱹᱧ ᱴᱷᱤᱠᱟᱹ ᱫᱟᱲᱮᱭᱟᱜ ᱠᱟᱱᱟ ᱚᱠᱟ ᱞᱮᱠᱟ ᱠᱚ ᱛᱷᱟᱯᱟᱜᱼᱟ ᱟᱠᱚ ᱠᱚ ᱵᱟᱲᱟᱭᱟ᱾ ᱟᱪᱪᱷᱟ, 15 ᱛᱟᱹᱨᱤᱠᱷᱟᱜ ᱫᱤᱱ ᱱᱚᱣᱟ ᱫᱚ ᱛᱷᱟᱯᱟ ᱫᱤᱱ᱾ ᱤᱱᱟᱹ ᱯᱚᱨᱮ 16 ᱛᱟᱹᱨᱤᱠᱷ ᱦᱤᱞᱳᱜ ᱛᱟᱠᱚ ᱫᱚ ᱠᱤᱠ ᱰᱮ, ᱛᱷᱟᱯᱟᱭᱮᱱᱟ ᱠᱚ ᱢᱤᱫ ᱫᱤᱱ᱾ 16 ᱛᱟᱹᱨᱤᱠᱷ ᱦᱤᱞᱳᱜ ᱫᱚ, ᱤᱱ ᱦᱤᱞᱳᱜ ᱫᱚ ᱵᱟᱠᱚ ᱛᱷᱟᱯᱟ, ᱤᱱ ᱦᱤᱞᱳᱜ ᱫᱚᱠᱚ ᱛᱷᱟᱹᱯᱟᱹᱭᱟᱹᱜᱼᱟ᱾ ᱢᱮᱱᱫᱚ ᱠᱩᱲᱤ ᱠᱚᱲᱟᱭ ᱛᱷᱟᱹᱭᱟᱹ ᱜᱚᱫ ᱠᱟᱭᱟ, ᱟᱨ ᱠᱚᱲᱟ ᱦᱚᱸ ᱠᱩᱲᱤ ᱛᱷᱟᱹᱭᱟᱹ ᱜᱚᱫ ᱠᱟᱭᱟ᱾ ᱛᱷᱟᱹᱭᱟᱹ ᱰᱮ ᱠᱟᱱᱟ ᱤᱱ ᱦᱤᱞᱳᱜ ᱫᱚ, ᱠᱤᱠ ᱰᱮ, ᱯᱷᱩᱴᱵᱚᱞ ᱵᱚᱱ ᱠᱤᱠ ᱠᱮᱫ ᱞᱮᱠᱟ ᱠᱤᱠᱚᱜᱼᱟ ᱠᱚ ᱤᱱ ᱦᱤᱞᱳᱜ ᱫᱚ᱾ ᱟᱪᱪᱷᱟ, ᱢᱤᱫ ᱫᱤᱱ ᱫᱚᱠᱚ ᱛᱷᱟᱯᱟᱜᱼᱟ᱾ ᱭᱟ, ᱢᱤᱫ ᱫᱤᱱ ᱯᱩᱭᱞᱩ ᱦᱤᱞᱳᱜ ᱡᱩᱫᱤᱢ ᱛᱷᱟᱯᱟ ᱠᱟᱭᱟ, ᱩᱱᱤ ᱫᱚ ᱫᱚᱥᱟᱨᱮ ᱦᱤᱡᱩᱜᱼᱟᱭ ᱛᱷᱟᱹᱭᱟᱹ ᱡᱚᱢ᱾ ᱢᱮᱱᱠᱷᱟᱱ ᱟᱠᱚᱣᱟᱜ ᱥᱤᱥᱴᱮᱢ ᱡᱟᱦᱟᱸᱭ ᱞᱟᱹᱭᱮᱫᱼᱟᱭ, ᱯᱩᱭᱞᱩ ᱦᱤᱞᱳᱜ ᱫᱚ ᱥᱩᱫᱷᱩ ᱛᱷᱟᱯᱟ, ᱢᱮᱱᱫᱚ ᱛᱤ ᱨᱮᱱᱟᱜ ᱠᱟᱹᱢᱤ, ᱫᱚᱥᱟᱨ ᱦᱤᱞᱳᱜ ᱫᱚ ᱛᱤ ᱫᱚ ᱟᱫᱚ ᱵᱟᱭ ᱠᱟᱹᱢᱤᱭᱟ, ᱠᱟᱴᱟ ᱨᱮᱱᱟᱜ ᱠᱟᱹᱢᱤ, ᱡᱟᱸᱜᱟ ᱨᱮᱱᱟᱜ ᱠᱟᱹᱢᱤ, ᱯᱩᱨᱟᱹᱭ ᱛᱷᱟᱹᱭᱟᱹᱭᱟ᱾ ᱢᱟᱱᱮ ᱚᱱᱟ ᱫᱚ ᱦᱟᱸᱜ 16 ᱛᱟᱹᱨᱤᱠᱷ ᱦᱤᱞᱳᱜ᱾ ᱟᱪᱪᱷᱟ, 17 ᱛᱟᱹᱨᱤᱠᱷ ᱦᱤᱞᱳᱜ ᱫᱚ ᱯᱟᱨᱯᱷᱤᱭᱩᱢ ᱰᱮ ᱠᱟᱱᱟ᱾ ᱯᱟᱨᱯᱷᱤᱭᱩᱢ ᱜᱤᱯᱷᱴ ᱠᱚ ᱮᱯᱮᱢᱚᱜᱼᱟ᱾ ᱱᱚᱜᱼᱚᱭ ᱡᱮ ᱥᱚᱸᱫᱷᱟᱲ, ᱥᱮᱱᱴ ᱡᱟᱦᱟᱸ ᱵᱚᱱ ᱢᱮᱱᱮᱫᱼᱟ, ᱱᱚᱜᱼᱚᱭ ᱱᱚᱣᱟ ᱯᱟᱨᱯᱷᱤᱭᱩᱢ, ᱚᱱᱟ ᱯᱩᱨᱟᱹ ᱠᱚ ᱮᱯᱮᱢᱚᱜᱼᱟ᱾ ᱠᱟᱹᱴᱤᱡ ᱡᱤ ᱧᱚᱜᱟ ᱠᱚ, ᱠᱟᱹᱴᱤᱡ ᱥᱚᱸᱫᱷᱟᱲ ᱠᱚ ᱥᱚ ᱧᱚᱜᱚᱜᱼᱟ, ᱚᱱᱟ ᱠᱚ ᱮᱯᱮᱢ ᱧᱚᱜᱚᱜᱼᱟ ᱥᱮ ᱠᱚ ᱪᱤᱠᱟᱹᱜᱼᱟ, ᱟᱠᱚᱣᱟᱜ ᱥᱤᱥᱴᱮᱢ ᱨᱮ ᱡᱟᱦᱟᱸ ᱢᱮᱱᱟᱜ ᱠᱟᱜᱼᱟ, ᱮᱱ ᱦᱤᱞᱳᱜ ᱫᱚ ᱯᱟᱨᱯᱷᱤᱭᱩᱢ ᱰᱮ ᱛᱟᱠᱚ᱾ ᱚᱱᱟ ᱫᱚ ᱦᱩᱭᱩᱜ ᱠᱟᱱᱟ 17 ᱛᱟᱹᱨᱤᱠᱷ ᱦᱤᱞᱳᱜ᱾ ᱟᱪᱪᱷᱟ, 18 ᱛᱟᱹᱨᱤᱠᱷ ᱦᱤᱞᱳᱜ ᱫᱚ ᱯᱷᱞᱳᱴᱤᱝ ᱰᱮ ᱛᱟᱠᱚ᱾ ᱮᱱ ᱦᱤᱞᱳᱜ ᱫᱚ ᱟᱨ ᱠᱟᱹᱴᱤᱡ ᱠᱚ ᱯᱷᱞᱳᱴᱤᱝ ᱧᱚᱜᱚᱜᱼᱟ᱾ ᱫᱩᱞᱟᱹᱲ ᱡᱟᱦᱟᱸ ᱞᱮᱠᱟ ᱠᱚ ᱫᱩᱞᱟᱹᱲ ᱠᱮᱜᱼᱟ, ᱮᱱ ᱦᱤᱞᱳᱜ ᱫᱚ ᱠᱟᱹᱴᱤᱡ ᱠᱚ ᱪᱷᱮᱲᱪᱷᱟᱲ ᱧᱚᱜᱚᱜᱼᱟ, ᱠᱟᱹᱴᱤᱡ ᱠᱚ ᱯᱷᱞᱳᱴᱤᱝ ᱧᱚᱜᱟ᱾ ᱟᱪᱪᱷᱟ, ᱚᱱᱟ ᱫᱚ ᱦᱩᱭᱩᱜ ᱠᱟᱱᱟ 18 ᱛᱟᱹᱨᱤᱠᱷ ᱦᱤᱞᱳᱜ᱾ 19 ᱛᱟᱹᱨᱤᱠᱷ ᱦᱤᱞᱳᱜ ᱫᱚ ᱦᱩᱭᱩᱜ ᱠᱟᱱᱟ ᱠᱚᱱᱯᱷᱮᱥ ᱰᱮ᱾ 19 ᱛᱟᱹᱨᱤᱠᱷ ᱦᱤᱞᱳᱜ ᱫᱚ ᱠᱚᱱᱯᱷᱮᱥ ᱰᱮ᱾ ᱮᱱ ᱦᱤᱞᱳᱜ ᱫᱚᱠᱚ ᱢᱟᱱᱟᱣ ᱵᱟᱛᱟᱣᱟ ᱡᱮ ᱟᱞᱟᱝᱟᱜ ᱫᱩᱞᱟᱹᱲ ᱥᱟᱹᱜᱟᱹᱭ ᱫᱚ ᱟᱫᱚ ᱢᱟᱲᱟᱝ ᱥᱮᱫ ᱵᱟᱝ ᱢᱟᱲᱟᱝᱚᱜ ᱛᱟᱞᱟᱝᱟ, ᱱᱚᱰᱮ ᱜᱮᱞᱟᱝ ᱢᱩᱪᱟᱹᱫᱟ᱾ ᱯᱩᱨᱟᱹ ᱠᱚ ᱢᱟᱱᱟᱣ ᱵᱟᱛᱟᱣᱟ, ᱤᱧ ᱫᱚ ᱟᱨ ᱢᱤᱫᱴᱟᱝ ᱤᱧ ᱫᱩᱞᱟᱹᱲᱮ ᱠᱟᱱᱟ, ᱟᱢ ᱦᱚᱸ ᱟᱨ ᱢᱤᱫ ᱦᱚᱲᱮᱢ ᱫᱩᱞᱟᱹᱲᱮ ᱠᱟᱱᱟ, ᱵᱟᱰᱟᱭ ᱜᱤᱭᱟᱹᱧ, ᱢᱟᱱᱟᱣ ᱠᱚᱜ ᱢᱮ, ᱟᱞᱚᱢ ᱮᱲᱮᱧᱟ, ᱟᱞᱚᱢ ᱜᱤᱱᱴᱤᱜᱼᱟ, ᱟᱞᱚᱢ ᱢᱟᱱᱟᱭᱟ, ᱥᱟᱹᱨᱤ ᱠᱟᱛᱷᱟ ᱞᱟᱹᱭ ᱢᱮ, ᱟᱢᱮᱢ ᱫᱩᱞᱟᱹᱲᱮ ᱠᱟᱱᱟ ᱥᱮ ᱮᱴᱟᱜᱤᱡ? ᱱᱚᱜᱼᱚᱭ ᱱᱚᱣᱟ ᱠᱚᱠᱚ ᱨᱚᱯᱚᱲᱟ, ᱢᱟᱱᱮ ᱢᱟᱱᱟᱣ ᱵᱟᱛᱟᱣᱟ ᱠᱚ ᱡᱷᱚᱛᱚᱱᱟᱜ ᱠᱟᱛᱷᱟ᱾ ᱮᱱ ᱦᱤᱞᱳᱜ ᱫᱚ 19 ᱛᱟᱹᱨᱤᱠᱷᱟᱜ ᱠᱟᱛᱷᱟ᱾ 20 ᱛᱟᱹᱨᱤᱠᱷ ᱦᱤᱞᱳᱜ ᱫᱚᱠᱚ ᱯᱩᱨᱟᱹ ᱠᱚ ᱟᱯᱟᱫ ᱩᱛᱟᱹᱨᱚᱜᱼᱟ᱾ 20 ᱛᱟᱹᱨᱤᱠᱷ ᱫᱚ ᱚᱠᱚᱭᱟᱜ ᱦᱚᱸ ᱫᱮᱠᱷᱟ ᱪᱟᱦᱟᱸ ᱵᱟᱹᱱᱩᱜᱼᱟ᱾ ᱮᱱ ᱦᱤᱞᱳᱜ ᱫᱚ ᱵᱟᱠᱚ ᱧᱮᱯᱮᱞᱚᱜᱼᱟ, ᱚᱠᱚᱭ ᱚᱠᱟᱭᱮᱱᱟᱭ ᱯᱟᱱᱛᱮ ᱛᱮᱦᱚᱸ ᱵᱟᱢ ᱧᱟᱢᱮᱭᱟ, ᱟᱨ ᱯᱷᱳᱱᱟᱭ ᱨᱮᱦᱚᱸᱢ ᱥᱩᱭᱤᱪ ᱚᱯᱷ ᱮ ᱫᱮᱠᱷᱟᱣ ᱛᱟᱭᱟ᱾ 20 ᱛᱟᱹᱨᱤᱠᱷ ᱦᱤᱞᱳᱜ ᱯᱷᱟᱭᱱᱟᱞ ᱤᱫᱤᱜᱼᱟ, ᱵᱟᱝᱟ, ᱱᱩᱭ ᱥᱟᱞᱟᱜ ᱫᱚ ᱟᱫᱚ ᱫᱩᱞᱟᱹᱲ ᱵᱟᱝ ᱜᱟᱱᱚᱜ ᱛᱤᱧᱟ᱾ 21 ᱛᱟᱹᱨᱤᱠᱷ ᱦᱤᱞᱳᱜ ᱫᱚ ᱯᱷᱟᱭᱱᱟᱞ ᱰᱮ᱾ ᱡᱟᱦᱟᱸ ᱞᱮᱠᱟ 14 ᱛᱟᱹᱨᱤᱠᱷ ᱦᱤᱞᱳᱜ ᱢᱤᱫᱴᱟᱝ ᱯᱷᱟᱭᱱᱟᱞ ᱰᱮ ᱫᱩᱞᱟᱹᱲ ᱛᱚᱯᱚᱞ ᱞᱮᱱᱟ, 21 ᱛᱟᱹᱨᱤᱠᱷ ᱚᱱᱠᱟ ᱜᱮ ᱯᱷᱟᱭᱱᱟᱞ ᱰᱮ ᱫᱩᱞᱟᱹᱲ ᱵᱟᱯᱟᱜᱚᱜᱼᱟ᱾ ᱢᱮᱱᱫᱚ ᱮᱱ ᱦᱤᱞᱳᱜ ᱫᱚ ᱵᱨᱮᱠᱚᱯ ᱰᱮ ᱠᱚ ᱢᱮᱛᱟᱜ ᱠᱟᱱᱟ᱾ 21 ᱛᱟᱹᱨᱤᱠᱷ, ᱯᱷᱮᱵᱽᱨᱩᱣᱟᱨᱤ 21᱾ ᱮᱱ ᱦᱤᱞᱳᱜ ᱫᱚ ᱯᱩᱨᱟᱹ ᱫᱩᱞᱟᱹᱲ ᱵᱟᱯᱟᱜ ᱮᱱᱟ᱾ ᱟᱨ ᱮᱱ ᱦᱤᱞᱳᱜ ᱠᱷᱚᱡ ᱫᱚ ᱟᱫᱚ ᱟᱢ ᱫᱚ ᱟᱢᱟᱜ ᱦᱚᱨ, ᱤᱧ ᱫᱚ ᱤᱧᱟᱹᱜ ᱦᱚᱨ᱾ ᱱᱚᱣᱟ ᱫᱚ ᱵᱨᱮᱠᱚᱯ ᱰᱮ ᱠᱚ ᱢᱮᱛᱟᱜ ᱠᱟᱱᱟ᱾ ᱛᱚ ᱫᱩᱞᱟᱹᱲ ᱛᱚᱯᱚᱞ ᱮᱱᱟ ᱚᱠᱟ ᱞᱮᱠᱟ ᱵᱚᱱ ᱧᱮᱞ ᱠᱮᱜᱼᱟ, ᱚᱠᱟ ᱰᱮ ᱨᱮ, ᱟᱨ ᱫᱩᱞᱟᱹᱲ ᱵᱟᱯᱟᱜ ᱮᱱᱟ ᱚᱠᱟ ᱞᱮᱠᱟ ᱵᱚᱱ ᱧᱮᱞ ᱠᱮᱜᱼᱟ᱾ ᱛᱚ ᱵᱟᱯᱟᱜ ᱰᱮ ᱟᱨ ᱛᱚᱯᱚᱞ ᱰᱮ, ᱱᱚᱜᱼᱚᱭ ᱱᱚᱣᱟ ᱵᱟᱨᱭᱟ ᱰᱮ ᱫᱚ ᱱᱚᱜᱼᱚ ᱱᱚᱣᱟ ᱯᱷᱮᱵᱽᱨᱩᱣᱟᱨᱤ ᱢᱟᱹᱦᱱᱟᱹ ᱨᱮᱜᱮ ᱯᱟᱲᱟᱜᱼᱟ᱾ ᱞᱚᱵᱷᱚᱨ ᱠᱚ ᱵᱟᱠᱷᱨᱟ ᱫᱚ ᱱᱚᱜᱼᱚᱭ ᱱᱚᱣᱟ ᱜᱮ ᱟᱹᱰᱤ ᱤᱢᱯᱚᱨᱴᱮᱱᱴ ᱫᱤᱱ ᱠᱟᱱᱟ, ᱢᱟᱱᱟᱣ ᱵᱟᱛᱟᱭᱟᱠᱚ᱾ ᱱᱚᱜᱼᱚ ᱱᱚᱝᱠᱟ 14 ᱛᱟᱹᱨᱤᱠᱷ ᱠᱷᱟᱱ ᱫᱚ ᱫᱩᱞᱟᱹᱲ ᱥᱟᱹᱜᱟᱹᱭ ᱛᱚᱯᱚᱞ ᱮᱱᱟ, 21 ᱛᱟᱹᱨᱤᱠᱷ ᱠᱷᱟᱱ ᱫᱚ ᱫᱩᱞᱟᱹᱲ ᱥᱟᱹᱜᱟᱹᱭ ᱛᱚᱯᱟᱜ ᱮᱱᱟ᱾ ᱛᱚ ᱵᱟᱲᱟᱭ ᱠᱮᱫ ᱛᱟᱵᱚᱱᱟᱯᱮ, ᱱᱚᱜᱼᱚ ᱱᱚᱣᱟ ᱠᱟᱛᱷᱟ ᱜᱮ ᱞᱟᱹᱭ ᱥᱚᱫᱚᱨ ᱥᱟᱱᱟᱧ ᱠᱟᱱ ᱛᱟᱦᱮᱸᱫ᱾ ᱫᱩᱞᱟᱹᱲᱤᱭᱟᱹ ᱠᱚᱯᱮ ᱵᱩᱡᱷᱟᱹᱣ ᱠᱮᱫ ᱛᱟᱵᱚᱱᱟ, ᱚᱠᱚᱭ ᱠᱚ ᱚᱠᱟ ᱰᱮ ᱛᱟᱯᱮ ᱫᱚᱨᱠᱟᱨ, ᱚᱱᱟ ᱰᱮ ᱨᱮ ᱟᱯᱮ ᱥᱟᱯᱲᱟᱣ ᱠᱟᱛᱮ ᱛᱟᱦᱮᱱ ᱛᱟᱵᱚᱱ ᱯᱮ, ᱥᱚᱦᱨᱟᱭ ᱥᱟᱠᱨᱟᱛ ᱠᱚ ᱞᱮᱠᱟ᱾ ᱤᱱᱟᱹ ᱠᱷᱟᱱ ᱫᱚ ᱚᱱᱟ ᱰᱮ ᱨᱮ ᱚᱱᱟ ᱜᱮ ᱯᱟᱲᱟᱣ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱠᱷᱟᱹᱞᱤ ᱛᱷᱟᱯᱟ ᱨᱮᱱᱟᱜ ᱛᱟᱦᱮᱸ ᱠᱚᱜᱼᱟ, ᱛᱚᱵᱮ ᱫᱚ ᱛᱷᱟᱯᱟ ᱠᱟᱛᱷᱟᱧ ᱞᱟᱹᱭ ᱠᱮᱜᱼᱟ, 15 ᱛᱟᱹᱨᱤᱠᱷ ᱨᱮᱰᱤ ᱨᱮᱯᱮ ᱛᱟᱦᱮᱱᱟ, ᱛᱷᱟᱯᱟ ᱠᱚᱣᱟ ᱯᱮ᱾ ᱟᱨ ᱚᱠᱚᱭ ᱡᱩᱫᱤ ᱥᱩᱴ ᱨᱮᱱᱟᱜ ᱢᱮᱱᱟᱜᱼᱟ, ᱢᱟᱱᱮ ᱠᱤᱠ ᱠᱚᱣᱟ ᱯᱮ, ᱛᱚᱵᱮ ᱫᱚ 16 ᱛᱟᱹᱨᱤᱠᱷ ᱨᱮᱰᱤ ᱨᱮᱯᱮ ᱛᱟᱦᱮᱱᱟ, ᱠᱤᱠ ᱠᱚᱣᱟ ᱯᱮ᱾ ᱵᱨᱮᱠᱚᱯ ᱨᱮᱱᱟᱜ ᱢᱮᱱᱟᱜᱼᱟ, ᱯᱷᱟᱭᱱᱟᱞ ᱵᱨᱮᱠᱚᱯ, 21 ᱛᱟᱹᱨᱤᱠᱷ ᱯᱮ ᱛᱟᱺᱜᱤᱭᱟ᱾ ᱟᱪᱪᱷᱟ, ᱟᱨ ᱥᱩᱭᱤᱪ ᱚᱯᱷ ᱨᱮᱱᱟᱜ ᱦᱮᱱᱟᱜᱼᱟ, ᱯᱷᱳᱱ ᱠᱚ ᱢᱤᱥᱤᱝ ᱨᱮᱱᱟᱜ ᱦᱮᱱᱟᱜᱼᱟ, ᱛᱚᱵᱮ ᱫᱚ 20 ᱛᱟᱹᱨᱤᱠᱷ ᱯᱮ ᱛᱟᱺᱜᱤᱭᱟ᱾ ᱟᱨ ᱡᱩᱫᱤ ᱫᱩᱞᱟᱹᱲ ᱥᱟᱹᱜᱟᱹᱭ ᱛᱚᱯᱚᱞ ᱨᱮᱱᱟᱜ ᱦᱮᱱᱟᱜᱼᱟ ᱟᱨ ᱪᱮᱫ ᱠᱚ ᱠᱟᱹᱢᱤ ᱯᱮᱱᱰᱤᱝ ᱦᱮᱱᱟᱜᱼᱟ, ᱚᱱᱟ ᱠᱚᱯᱮ ᱫᱩᱞᱟᱹᱲ ᱧᱚᱜᱟ, ᱛᱚᱵᱮ ᱫᱚ 14 ᱛᱟᱹᱨᱤᱠᱷ ᱯᱮ ᱛᱟᱺᱜᱤᱭᱟ᱾ ᱠᱤᱥ ᱠᱚᱨᱮᱱᱟᱜ ᱦᱮᱱᱟᱜ ᱠᱷᱟᱱ ᱫᱚ 13 ᱛᱟᱹᱨᱤᱠᱷ ᱯᱮ ᱛᱟᱺᱜᱤᱭᱟ᱾ ᱱᱚᱜᱼᱚᱭ ᱱᱚᱝᱠᱟ ᱠᱟᱛᱷᱟ, ᱵᱟᱹᱲᱛᱤ ᱠᱟᱛᱷᱟ ᱵᱟᱹᱧ ᱢᱮᱱᱟ᱾ ᱵᱟᱲᱟᱭ ᱠᱮᱫ ᱛᱟᱵᱚᱱᱟ ᱯᱮ ᱪᱮᱫ ᱠᱚ ᱞᱟᱹᱭ ᱥᱟᱱᱟᱧ ᱠᱟᱱ ᱛᱟᱦᱮᱸᱜᱼᱟ᱾ ᱢᱟ ᱮᱱᱠᱷᱟᱱ ᱯᱷᱨᱮᱱᱰᱥ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮ ᱧᱮᱯᱮᱞ ᱦᱩᱭᱩᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾